ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱛᱮᱦᱮᱧ ᱢᱤᱫᱴᱤᱡ ᱟᱹᱰᱤ ᱡᱚᱵᱚᱨᱫᱚᱥᱛ ᱵᱷᱤᱰᱤᱭᱳ ᱥᱮ ᱟᱹᱰᱤ ᱤᱢᱯᱚᱨᱴᱮᱱᱴ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ, ᱡᱟᱦᱟᱸ ᱫᱚ ᱥᱟᱱᱟᱢ ᱦᱚᱲ ᱞᱟᱹᱜᱤᱫ ᱜᱮ ᱟᱹᱰᱤ ᱞᱟᱹᱠᱛᱤᱭᱟᱱ ᱠᱟᱱᱟ ᱥᱮ ᱵᱟᱲᱟᱭ ᱡᱚᱝ ᱫᱚᱨᱠᱟᱨ ᱠᱟᱱᱟ᱾ ᱟᱨ ᱱᱚᱣᱟ ᱵᱷᱤᱰᱤᱭᱳ ᱫᱚ ᱥᱟᱱᱟᱢ ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱥᱟᱱᱟᱢ ᱦᱚᱲ ᱠᱚ ᱵᱟᱲᱟᱭ ᱢᱟ ᱡᱮ ᱱᱚᱣᱟ ᱵᱷᱤᱰᱤᱭᱳ᱾ ᱛᱚ ᱵᱷᱤᱰᱤᱭᱳᱧ ᱮᱛᱚᱦᱚᱵ ᱞᱮᱜᱮ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱛᱚ ᱟᱵᱚ ᱦᱳᱣᱟᱴᱥᱟᱯ ᱫᱚ ᱥᱟᱱᱟᱢ ᱦᱚᱲ ᱜᱮᱵᱚᱱ ᱵᱮᱵᱚᱦᱟᱨ ᱜᱮᱭᱟ ᱟᱨ ᱟᱹᱰᱤ ᱦᱚᱲ ᱴᱷᱮᱱ ᱜᱮ ᱡᱟᱹᱱᱤᱡ ᱚᱱᱟ ᱫᱚ ᱦᱮᱡ ᱠᱟᱱ ᱜᱮᱭᱟ ᱟᱯᱰᱮᱴ ᱢᱮᱱᱛᱮ, ᱢᱤᱫᱴᱤᱡ ᱯᱨᱟᱭᱵᱷᱮᱥᱤ ᱟᱯᱰᱮᱴ ᱢᱮᱱᱛᱮ ᱦᱮᱡ ᱠᱟᱱ ᱜᱮᱭᱟ ᱥᱟᱱᱟᱢ ᱦᱚᱲ ᱴᱷᱮᱱ ᱜᱮ᱾ ᱟᱨ ᱟᱹᱰᱤ ᱦᱚᱲ ᱴᱷᱮᱱ ᱜᱮ ᱟᱹᱣᱨᱤ ᱦᱤᱡᱩᱜᱼᱟ, ᱛᱚ ᱦᱤᱡᱩᱜᱼᱟ ᱥᱟᱱᱟᱢ ᱦᱚᱲ ᱴᱷᱮᱱ ᱜᱮ ᱯᱷᱮᱵᱽᱨᱩᱣᱟᱨᱤ ᱨᱮᱱᱟᱜ 8 ᱛᱟᱹᱨᱤᱠᱷ ᱵᱷᱤᱛᱤᱨ ᱛᱮ᱾ ᱛᱚ ᱚᱱᱟ ᱠᱚ ᱱᱤᱭᱮ ᱜᱮ, ᱚᱱᱟ ᱠᱚ ᱵᱟᱨᱮ ᱜᱮ ᱠᱟᱛᱷᱟᱧ ᱞᱟᱹᱭᱟ᱾ ᱛᱚ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ ᱟᱨ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱵᱷᱟᱞᱮ ᱴᱷᱤᱠ ᱵᱩᱡᱽ ᱨᱮᱱᱟᱜ ᱪᱮᱥᱴᱟ ᱛᱟᱵᱚᱱ ᱯᱮ᱾ ᱛᱚ ᱟᱵᱚ ᱫᱚ ᱥᱟᱱᱟᱢ ᱦᱚᱲ ᱜᱮ ᱦᱳᱣᱟᱴᱥᱟᱯ ᱫᱚᱵᱚᱱ ᱵᱮᱵᱚᱦᱟᱨ ᱜᱮᱭᱟ᱾ ᱛᱚ ᱦᱳᱣᱟᱴᱥᱟᱯ ᱵᱮᱵᱚᱦᱟᱨ ᱟᱵᱚ ᱫᱚ ᱯᱷᱨᱤ ᱛᱮᱵᱚᱱ ᱵᱮᱵᱚᱦᱟᱨᱮᱫ ᱛᱟᱦᱮᱸᱫ ᱥᱮ ᱟᱵᱚᱣᱟᱜ ᱰᱟᱴᱟ ᱠᱚ ᱵᱟᱝ ᱪᱟᱞᱟᱜ ᱠᱟᱱ ᱛᱟᱦᱮᱸᱫ, ᱦᱳᱣᱟᱴᱥᱟᱯ ᱠᱳᱢᱯᱟᱱᱤ ᱥᱮ ᱵᱟᱭ ᱦᱟᱛᱟᱣᱮᱫ ᱛᱟᱦᱮᱸᱫ᱾ ᱡᱟᱦᱟᱸᱭ ᱡᱟᱦᱟᱱᱟᱜ ᱮᱢ ᱠᱩᱞᱮᱭᱟ ᱩᱱᱤ ᱴᱷᱮᱱ ᱜᱮ ᱪᱟᱞᱟᱜᱼᱟ ᱥᱮ ᱟᱠᱚᱣᱟᱜ ᱡᱚᱛᱚ ᱜᱷᱟᱹᱲᱤᱡ ᱟᱢ ᱡᱟᱦᱟᱸᱭᱮᱢ ᱠᱩᱞ ᱟᱫᱮᱭᱟ ᱮᱱᱰ ᱴᱩ ᱮᱱᱰ ᱮᱱᱠᱨᱤᱯᱥᱮᱱ ᱡᱟᱦᱟᱸ ᱛᱟᱦᱮᱸ ᱠᱟᱱᱟ ᱞᱟᱦᱟᱛᱮ, ᱡᱮ ᱡᱟᱦᱟᱸ ᱟᱵᱚ SMS ᱵᱚᱱ ᱠᱩᱞᱟ ᱥᱮ ᱡᱟᱦᱟᱸᱭᱮᱢ ᱠᱩᱞ ᱟᱫᱮᱭᱟ ᱩᱱᱤ ᱴᱷᱮᱱ ᱵᱟᱝ ᱰᱮᱞᱤᱵᱷᱟᱨᱤ ᱞᱮᱱᱟ, ᱛᱚ ᱚᱱᱟ ᱫᱚ ᱩᱱ ᱥᱚᱢᱚᱭ ᱟᱠᱚᱣᱟᱜ ᱥᱟᱨᱵᱷᱟᱨ ᱨᱮ ᱡᱟᱦᱟᱸ ᱰᱟᱣᱩᱱᱞᱳᱰ ᱠᱟᱛᱮ ᱛᱟᱦᱮᱱᱟ, ᱥᱴᱳᱨ ᱠᱟᱛᱮ ᱛᱟᱦᱮᱱᱟ, ᱚᱱᱟ ᱫᱚ ᱡᱚᱠᱷᱚᱱ ᱟᱡ ᱴᱷᱮᱱ ᱵᱚᱞᱚᱱᱟ ᱩᱱᱜᱮ ᱰᱤᱞᱤᱴᱚᱜᱼᱟ᱾ ᱛᱚ ᱱᱤᱭᱟᱹ ᱡᱟᱦᱟᱸ ᱟᱯᱰᱮᱴ ᱦᱮᱡ ᱟᱠᱟᱱᱟ, ᱤᱱᱟᱹ ᱟᱯᱰᱮᱴ ᱨᱮᱫᱚ ᱤᱱᱠᱟᱹ ᱫᱚ ᱵᱟᱝ, ᱡᱷᱚᱛᱚ ᱟᱢᱟᱜ ᱡᱟᱦᱟᱱᱟᱜ ᱡᱤᱱᱤᱥ ᱜᱮ ᱡᱷᱚᱛᱚ ᱟᱢᱟᱜ ᱤᱱᱯᱷᱚᱨᱢᱮᱥᱚᱱᱮ ᱦᱟᱛᱟᱣᱟ, ᱟᱢᱟᱜ ᱰᱟᱴᱟ ᱡᱷᱚᱛᱚ ᱠᱤᱪᱷᱩ, ᱟᱢ ᱪᱮᱫ ᱯᱷᱳᱱᱮᱢ ᱵᱮᱵᱚᱦᱟᱨ ᱮᱫᱟ ᱡᱷᱚᱛᱚ ᱮᱠᱥᱮᱥ ᱫᱟᱲᱮᱭᱟᱛᱟᱢᱟᱭ᱾ ᱟᱨ ᱚᱠᱟᱨᱮ ᱢᱮᱱᱟᱜ ᱢᱮᱭᱟ, ᱚᱠᱟ ᱞᱳᱠᱮᱥᱚᱱ, ᱪᱮᱫ ᱛᱟᱢ ᱧᱩᱛᱩᱢ, ᱪᱮᱫ ᱵᱟᱨᱮ ᱡᱷᱚᱛᱚ ᱠᱤᱪᱷᱩ ᱚᱱᱟ ᱡᱩᱫᱤᱢ ᱟᱯᱰᱮᱴᱟ, ᱡᱟᱦᱟᱸ ᱵᱷᱟᱨᱥᱮᱱ ᱦᱮᱡ ᱠᱟᱱᱟ, ᱛᱚ ᱚᱱᱟᱢ ᱟᱯᱰᱮᱴ ᱞᱮᱠᱷᱟᱱ ᱡᱷᱚᱛᱚ ᱠᱤᱪᱷᱩ ᱟᱢᱮ ᱵᱟᱲᱟᱭ ᱛᱟᱢᱟ᱾ ᱟᱨ ᱟᱵᱚ ᱡᱮᱢᱚᱱ ᱯᱷᱮᱥᱵᱩᱠ ᱵᱚᱱ ᱧᱮᱞ ᱠᱟᱜ ᱜᱮᱭᱟ, ᱯᱷᱮᱥᱵᱩᱠ ᱨᱮ ᱡᱟᱦᱟᱸ ᱵᱚᱱ ᱱᱳᱴᱤᱥ ᱠᱟᱜ ᱜᱮᱭᱟ ᱡᱟᱦᱟᱸ ᱛᱤᱥ ᱠᱚᱨᱮ, ᱟᱨ ᱡᱟᱦᱟᱸ ᱟᱵᱚ ᱯᱷᱮᱥᱵᱩᱠ ᱨᱮᱱ ᱡᱟᱦᱟᱸᱭ ᱢᱟᱹᱞᱤᱠ, ᱩᱱᱤᱜᱮ ᱱᱚᱣᱟ ᱦᱳᱣᱟᱴᱥᱟᱯ ᱫᱚᱭ ᱠᱤᱨᱤᱧ ᱦᱟᱛᱟᱣ ᱠᱟᱫᱟ᱾ ᱛᱚ ᱩᱱᱤᱜᱮ ᱯᱷᱮᱥᱵᱩᱠ ᱮ ᱪᱟᱞᱟᱣ ᱮᱫᱟ ᱟᱨ ᱦᱳᱣᱟᱴᱥᱟᱯ, ᱤᱱᱥᱴᱟᱜᱨᱟᱢ ᱚᱱᱟ ᱠᱚ ᱪᱟᱞᱟᱣ ᱮᱫᱟ᱾ ᱛᱚ ᱱᱚᱣᱟ ᱨᱮ ᱩᱱᱤᱭᱟᱜ ᱟᱭᱟᱜ ᱯᱷᱟᱭᱫᱟ ᱪᱮᱫ ᱠᱟᱱ ᱛᱟᱭᱟ, ᱡᱮ ᱟᱵᱚᱣᱟᱜ ᱤᱱᱯᱷᱚᱨᱢᱮᱥᱚᱱ ᱦᱟᱛᱟᱣ ᱠᱟᱛᱮ ᱡᱷᱚᱛᱚ ᱦᱚᱲ, ᱥᱟᱱᱟᱢ ᱦᱚᱲ ᱜᱮᱵᱚᱱ ᱪᱤᱱᱛᱟᱹᱭ ᱜᱮᱭᱟ ᱡᱮ ᱟᱵᱚᱣᱟᱜ ᱤᱱᱯᱷᱚᱨᱢᱮᱥᱚᱱ ᱦᱟᱛᱟᱣ ᱠᱟᱛᱮ ᱪᱮᱫ ᱮ ᱪᱤᱠᱟᱹᱭᱟ? ᱛᱚ ᱟᱵᱚᱣᱟᱜ ᱤᱱᱯᱷᱚᱨᱢᱮᱥᱚᱱ ᱦᱟᱛᱟᱣ ᱠᱟᱛᱮ ᱩᱱᱤᱭᱟᱜ ᱫᱚ ᱮᱰ, ᱡᱟᱦᱟᱸᱭ ᱮᱰ ᱡᱟᱦᱟᱱᱟᱜ ᱤᱭᱟᱹ ᱠᱚᱨᱮ, ᱯᱷᱮᱥᱵᱩᱠ ᱠᱚᱨᱮ, ᱡᱟᱦᱟᱱᱟᱜ ᱠᱚᱨᱮ ᱜᱮ, ᱤᱭᱩᱴᱩᱵᱽ ᱠᱚᱨᱮ ᱦᱚᱸ, ᱯᱷᱮᱥᱵᱩᱠ ᱠᱚᱨᱮ ᱦᱚᱸᱵᱚᱱ ᱧᱮᱞ ᱠᱟᱜ ᱜᱮᱭᱟ ᱮᱰ᱾ ᱡᱟᱦᱟᱸᱭ ᱮᱰ ᱠᱚ ᱪᱟᱹᱞᱩᱭᱟ, ᱩᱱᱠᱩ ᱴᱷᱮᱱ ᱟᱵᱚᱣᱟᱜ ᱤᱱᱯᱷᱚᱨᱢᱮᱥᱚᱱᱮ ᱮᱢᱟ ᱠᱚᱣᱟ᱾ ᱛᱚ ᱚᱱᱟ ᱤᱱᱯᱷᱚᱨᱢᱮᱥᱚᱱ ᱦᱟᱛᱟᱣ ᱞᱟᱹᱜᱤᱫ ᱱᱩᱭ ᱫᱚ ᱱᱚᱣᱟ ᱥᱤᱥᱴᱮᱢᱮ ᱪᱟᱹᱞᱩ ᱠᱟᱫᱟ, ᱡᱟᱦᱟᱸ ᱫᱚ ᱚᱱᱮ ᱡᱟᱦᱟᱸ ᱟᱭ ᱮᱜᱽᱨᱤ ᱢᱮᱱᱛᱮ ᱢᱤᱫᱴᱤᱡ ᱦᱤᱡᱩᱜ ᱠᱟᱱᱟ, ᱦᱟᱱᱮ ᱴᱟᱨᱢ ᱮᱱᱰ ᱠᱚᱱᱰᱤᱥᱚᱱ ᱦᱤᱡᱩᱜ ᱠᱟᱱᱟ ᱟᱨ ᱢᱩᱪᱟᱹᱫ ᱨᱮ ᱞᱟᱛᱟᱨ ᱨᱮ ᱚᱞ ᱛᱟᱦᱮᱱ ᱠᱟᱱᱟ ᱟᱭ ᱮᱜᱽᱨᱤ᱾ ᱛᱚ ᱚᱱᱟ ᱟᱭ ᱮᱜᱽᱨᱤ ᱞᱮᱠᱷᱟᱱ ᱟᱢᱟᱜ ᱤᱱᱯᱷᱚᱨᱢᱮᱥᱚᱱ ᱫᱚ ᱡᱷᱚᱛᱚᱭ ᱧᱟᱢ ᱠᱮᱫᱟ, ᱟᱨ ᱡᱩᱫᱤ ᱵᱟᱢ ᱟᱭ ᱮᱜᱽᱨᱤᱭᱟ, ᱛᱚ ᱚᱱᱟ ᱫᱚ ᱟᱢᱟᱜ ᱯᱷᱮᱵᱽᱨᱩᱣᱟᱨᱤ ᱨᱮᱱᱟᱜ ᱡᱟᱦᱟᱸ 8 ᱛᱟᱹᱨᱤᱠᱷ ᱨᱮ, ᱚᱱᱟ ᱫᱚ ᱟᱢᱟᱜ ᱦᱳᱣᱟᱴᱥᱮᱯ ᱫᱚ ᱵᱚᱱᱫᱚᱜ ᱛᱟᱢᱟ᱾ ᱛᱚ ᱡᱟᱦᱟᱸ ᱛᱤᱥ ᱵᱚᱱ ᱧᱮᱞ ᱠᱟᱜ ᱜᱮᱭᱟ ᱥᱮ ᱱᱳᱴᱤᱥ ᱠᱟᱜ ᱜᱮᱭᱟ ᱵᱚᱱ, ᱡᱚᱠᱷᱚᱱ ᱡᱟᱦᱟᱸ ᱟᱵᱚᱨᱮᱱ ᱜᱟᱛᱮ ᱠᱚ ᱡᱟᱦᱟᱱᱟᱜ ᱢᱮᱥᱮᱧᱡᱟᱨ ᱛᱮᱢ ᱡᱟᱦᱟᱱᱟᱜ ᱮᱢ ᱢᱮᱛᱟ ᱫᱮᱭᱟ ᱥᱮ ᱡᱟᱦᱟᱱᱟᱜ ᱟᱵᱚ ᱵᱚᱱ ᱠᱩᱞ ᱟᱠᱚ ᱜᱮᱭᱟ, ᱡᱟᱦᱟᱱᱟᱜ ᱡᱩᱫᱤᱢ ᱢᱮᱛᱟᱭᱟ ᱡᱮ ᱤᱧ ᱱᱚᱣᱟ ᱚᱱᱞᱟᱭᱤᱱ ᱛᱤᱧ ᱦᱟᱛᱟᱣ ᱠᱮᱫᱟ ᱥᱮ ᱦᱟᱛᱟᱣ ᱞᱟᱹᱜᱤᱫ ᱤᱧ, ᱛᱚ ᱟᱢ ᱧᱮᱞ ᱢᱮ, ᱟᱢ ᱩᱱᱤ ᱜᱟᱛᱮᱢ ᱠᱩᱞ ᱠᱟᱣᱫᱮᱭᱟ, ᱛᱟᱹᱣ ᱨᱮᱦᱚᱸ ᱯᱷᱮᱥᱵᱩᱠ ᱟᱢᱟᱜ ᱚᱱᱟ ᱠᱟᱛᱷᱟᱭ ᱧᱮᱞ ᱠᱮᱫᱟ ᱥᱮ ᱵᱩᱡᱽ ᱠᱮᱫᱟᱭ᱾ ᱛᱚ ᱚᱱᱟᱜᱮ ᱧᱮᱞ ᱢᱮ, ᱟᱢ ᱱᱚᱰᱮ ᱡᱚᱠᱷᱚᱱᱮᱢ ᱥᱠᱨᱚᱞᱟ ᱯᱷᱮᱥᱵᱩᱠ ᱨᱮ, ᱩᱱ ᱧᱮᱞ ᱢᱮ ᱚᱱᱟᱜᱮ ᱦᱮᱡ ᱟᱢ ᱠᱟᱱᱟ᱾ ᱟᱢ ᱫᱚ ᱩᱱ ᱫᱚ ᱵᱟᱢ ᱵᱩᱡᱽ ᱫᱟᱲᱮᱭᱟᱜ ᱠᱟᱱᱟ ᱡᱮ ᱩᱱᱤ ᱫᱚ ᱟᱢᱟᱜ ᱰᱟᱴᱟᱭ ᱦᱟᱛᱟᱣᱮᱫ ᱛᱟᱢᱟ, ᱟᱢᱟᱜ ᱤᱱᱯᱷᱚᱨᱢᱮᱥᱚᱱᱮ ᱦᱟᱛᱟᱣ ᱮᱫᱟ᱾ ᱚᱱᱠᱟ ᱠᱟᱛᱮᱫ ᱜᱮ ᱩᱱᱤ ᱫᱚ ᱮᱰᱢᱮᱱᱮ ᱮᱢᱟ ᱠᱚ ᱠᱟᱱᱟ᱾ ᱛᱚ ᱡᱮᱢᱚᱱ ᱟᱵᱚ ᱯᱷᱮᱥᱵᱩᱠ ᱨᱮ ᱚᱱᱠᱟ ᱡᱟᱦᱟᱱᱟᱜ ᱨᱮᱜᱮ ᱵᱚᱱ ᱥᱟᱨᱪ, ᱢᱟᱱᱮ ᱟᱵᱚᱣᱟᱜ ᱯᱷᱳᱱ ᱨᱮᱱᱟᱜ ᱡᱷᱚᱛᱚ ᱰᱤᱴᱮᱞᱥ ᱥᱮ ᱩᱱᱤ ᱧᱟᱢ ᱫᱟᱭ᱾ ᱥᱮ ᱡᱚᱠᱷᱚᱱ ᱟᱵᱚ ᱧᱮᱞ ᱢᱮ ᱯᱷᱳᱱ ᱛᱮᱦᱚᱸ ᱵᱚᱱ ᱜᱚᱞᱯᱷᱚᱭ ᱨᱮᱦᱚᱸ, ᱟᱨ ᱡᱟᱦᱟᱱᱟᱜ ᱡᱩᱫᱤ ᱟᱢ ᱯᱷᱞᱤᱯᱠᱟᱨᱴ ᱨᱮ ᱥᱮ ᱡᱟᱦᱟᱱᱟᱜ ᱡᱚᱠᱷᱚᱱᱮᱢ ᱥᱟᱨᱪ ᱜᱮᱭᱟ, ᱡᱟᱦᱟᱱᱟᱜ ᱜᱮ ᱟᱢ ᱯᱟᱸᱡᱟᱭᱟᱢ, ᱡᱟᱦᱟᱸ ᱱᱤᱭᱮ ᱟᱢ ᱤᱱᱴᱟᱨᱮᱥᱴ ᱛᱟᱢ, ᱧᱮᱞ ᱢᱮ ᱚᱱᱟ ᱤᱱᱴᱟᱨᱮᱥᱴ ᱡᱤᱱᱤᱥ ᱜᱮ ᱟᱢ ᱯᱷᱮᱥᱵᱩᱠ ᱨᱮᱢ ᱧᱟᱢᱟ᱾ ᱛᱚ ᱚᱱᱟ ᱫᱚ ᱚᱱᱟ ᱠᱷᱟᱹᱛᱤᱨ ᱜᱮ ᱦᱩᱭᱩᱜᱼᱟ᱾ ᱛᱚ ᱯᱷᱮᱥᱵᱩᱠ ᱨᱮ ᱟᱵᱚ ᱪᱮᱫᱠᱟ ᱤᱱᱯᱷᱚᱨᱢᱮᱥᱚᱱ ᱚᱱᱟ ᱡᱷᱚᱛᱚ ᱦᱟᱛᱟᱣ ᱛᱟᱵᱚᱱᱟ, ᱦᱳᱣᱟᱴᱥᱮᱯ ᱨᱮᱦᱚᱸ ᱱᱤᱛᱚᱜ ᱫᱚ ᱚᱱᱠᱟ ᱜᱮ᱾ ᱦᱳᱣᱟᱴᱥᱮᱯ ᱨᱮ ᱟᱢ ᱡᱟᱦᱟᱱᱟᱜ ᱡᱷᱚᱛᱚᱢ, ᱡᱟᱦᱟᱱᱟᱜ ᱠᱚ ᱪᱮᱫ ᱠᱚᱢ ᱪᱤᱠᱟᱹᱭᱟ, ᱤᱱᱟᱹ ᱠᱚ ᱡᱷᱚᱛᱚ ᱟᱠᱚ ᱴᱷᱮᱱ ᱚᱱᱟ ᱰᱤᱴᱮᱞᱥ ᱪᱟᱞᱟᱜᱼᱟ᱾ ᱛᱚ ᱚᱱᱟ ᱞᱟᱹᱜᱤᱫ ᱜᱮ ᱡᱟᱦᱟᱸᱭ ᱡᱩᱫᱤ ᱚᱱᱟ ᱯᱮ ᱦᱳᱣᱟᱴᱥᱮᱯ ᱛᱮ ᱨᱮᱦᱚᱸ ᱵᱮᱵᱚᱦᱟᱨ ᱥᱟᱱᱟᱭᱮᱫ ᱯᱮᱭᱟ, ᱛᱚ ᱚᱱᱟ ᱫᱚ ᱟᱭ ᱮᱜᱽᱨᱤ ᱠᱟᱛᱮᱫ ᱯᱮ ᱟᱯᱰᱮᱴ ᱫᱟᱲᱮᱭᱟᱜᱼᱟ᱾ ᱛᱚ ᱟᱨ ᱡᱟᱦᱟᱸᱭ ᱵᱟᱝ ᱵᱮᱵᱚᱦᱟᱨ ᱥᱟᱱᱟᱭᱮᱫ ᱯᱮᱭᱟ, ᱩᱱᱠᱩ ᱫᱚ 8 ᱛᱟᱹᱨᱤᱠᱷ ᱨᱮ, ᱯᱷᱮᱵᱽᱨᱩᱣᱟᱨᱤ ᱨᱮᱱᱟᱜ 8 ᱛᱟᱹᱨᱤᱠᱷ ᱨᱮ ᱪᱟᱵᱟᱜᱼᱟ᱾ ᱟᱨ ᱱᱚᱣᱟ ᱨᱮᱱᱟᱜ ᱥᱚᱞᱩᱥᱚᱱ ᱫᱚ ᱟᱵᱚ ᱡᱩᱫᱤ ᱟᱢ ᱤᱱᱯᱷᱚᱨᱢᱮᱥᱚᱱ ᱡᱩᱫᱤ ᱟᱢ ᱡᱩᱫᱤ ᱵᱷᱟᱞᱮᱢ ᱢᱚᱱᱮ ᱛᱟᱢᱟ ᱡᱮ ᱤᱧ ᱤᱱᱯᱷᱚᱨᱢᱮᱥᱚᱱ ᱚᱠᱚᱭ ᱦᱚᱸ ᱵᱟᱹᱧ ᱮᱢᱟᱭᱟ, ᱛᱟᱦᱚᱞᱮ ᱟᱢ ᱚᱱᱟ ᱦᱳᱣᱟᱴᱥᱮᱯ ᱵᱚᱱᱫᱚ ᱵᱟᱢ ᱪᱟᱞᱟᱣ ᱫᱟᱲᱮᱭᱟᱜᱼᱟ᱾ ᱟᱨ ᱡᱩᱫᱤᱢ ᱢᱚᱱᱮᱭᱟ ᱳ ᱤᱭᱟᱹ ᱛᱚ ᱤᱱᱯᱷᱚᱨᱢᱮᱥᱚᱱ ᱴᱷᱤᱠ ᱜᱮᱭᱟ, ᱛᱚ ᱟᱢ ᱫᱚ ᱛᱟᱦᱚᱞᱮᱢ ᱪᱟᱞᱟᱣ ᱫᱟᱲᱮᱭᱟᱜᱼᱟ᱾ ᱵᱟᱠᱷᱟᱱᱮᱢ ᱵᱚᱱᱫᱚ ᱫᱟᱲᱮᱭᱟᱜᱼᱟ ᱡᱩᱫᱤ ᱟᱢ ᱡᱩᱫᱤ ᱵᱷᱟᱞᱮ ᱵᱟᱢ ᱢᱚᱱᱮ ᱠᱷᱟᱱ, ᱛᱚ ᱚᱱᱟ ᱫᱚᱢ ᱵᱚᱱᱫᱚᱭᱟ᱾ ᱛᱚ ᱴᱮᱞᱤᱜᱨᱟᱢ ᱢᱮᱱᱟᱜᱼᱟ, ᱟᱨᱚ ᱚᱱᱠᱟᱜᱮ ᱮᱴᱟᱜᱟᱜ ᱢᱮᱱᱟᱜᱼᱟ, ᱚᱱᱟ ᱠᱚᱢ ᱵᱮᱵᱚᱦᱟᱨ ᱢᱟ ᱡᱩᱫᱤ ᱟᱢ ᱵᱷᱟᱞᱮ ᱵᱟᱢ ᱵᱩᱡᱷᱟᱹᱣ ᱠᱷᱟᱱ, ᱟᱨ ᱡᱩᱫᱤ ᱴᱷᱤᱠ ᱜᱮ ᱠᱷᱟᱱ ᱤᱱᱟᱹᱜᱮ ᱪᱟᱞᱟᱣ ᱢᱮ᱾ ᱛᱚ ᱱᱚᱣᱟ ᱵᱷᱤᱰᱤᱭᱳ ᱨᱮ ᱱᱤᱭᱟᱹᱜᱮ ᱞᱟᱹᱭ ᱛᱮᱱᱟᱜ ᱛᱟᱦᱮᱸ ᱠᱟᱱᱟ᱾ ᱛᱚ ᱱᱚᱣᱟ ᱫᱚ ᱥᱟᱱᱟᱢ ᱦᱚᱲᱜᱮ ᱵᱟᱲᱟᱭ ᱛᱮᱱᱟᱜ ᱫᱚᱨᱠᱟᱨ ᱠᱟᱱᱟ, ᱟᱨ ᱥᱟᱱᱟᱢ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱟᱜ ᱠᱷᱟᱱ ᱞᱟᱭᱤᱠ ᱛᱟᱵᱚᱱ ᱯᱮ, ᱟᱨ ᱡᱟᱦᱟᱸᱭ ᱪᱮᱱᱮᱞ ᱨᱮ ᱱᱟᱣᱟ ᱯᱮ ᱦᱮᱡ ᱠᱟᱱᱟ ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱚᱠᱟᱴᱟᱜ ᱯᱮ ᱪᱚᱭᱮᱥ ᱫᱟ, ᱥᱮ ᱟᱯᱮ ᱦᱳᱣᱟᱴᱥᱮᱯ ᱯᱮ ᱪᱟᱞᱟᱣᱟ ᱥᱮ ᱵᱟᱝ, ᱛᱚ ᱚᱱᱟ ᱠᱚᱢᱮᱱᱴ ᱠᱟᱛᱮ ᱠᱟᱹᱴᱤᱡ ᱵᱟᱲᱟᱭ ᱦᱚᱪᱚᱧ ᱯᱮ᱾ ᱛᱚ ᱛᱮᱦᱮᱧ ᱞᱮᱠᱟ ᱫᱚ ᱤᱱᱠᱟᱹ ᱜᱮ, ᱢᱟ ᱛᱚᱵᱮ᱾